ᱯᱷᱨᱮᱱᱰ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱯᱟᱱᱤᱨ ᱢᱚᱥᱞᱟ ᱩᱛᱩ ᱠᱟᱛᱮ ᱤᱧ ᱫᱮᱠᱷᱟᱣ ᱟᱵᱚᱱᱟ᱾ ᱟᱨ ᱱᱚᱜᱼᱚᱭ ᱛᱟᱞᱟᱝ ᱠᱚᱲᱦᱟ ᱞᱚᱞᱚᱭᱮᱱᱟ, ᱥᱩᱱᱩᱢᱤᱧ ᱫᱩᱞ ᱠᱮᱜᱼᱟ᱾ ᱥᱩᱱᱩᱢ ᱦᱚᱸ ᱞᱚᱞᱚᱭᱮᱱᱟ, ᱛᱟᱭ ᱟᱹᱞᱩᱧ ᱠᱷᱟᱸᱡᱚ ᱠᱮᱜᱼᱟ᱾ ᱟᱨ ᱟᱹᱞᱩ ᱨᱮ ᱠᱟᱹᱡ ᱛᱟᱞᱟᱝ ᱥᱟᱥᱟᱝ ᱤᱧ ᱮᱢᱟᱜ ᱠᱟᱱᱟ, ᱟᱨ ᱥᱟᱶᱛᱮ ᱵᱩᱞᱩᱝ ᱦᱚᱸᱧ ᱮᱢ ᱟᱠᱟᱜᱼᱟ, ᱦᱚᱭᱛᱳ ᱠᱳᱱᱳ ᱠᱟᱨᱚᱱ ᱛᱮ ᱥᱠᱤᱯ ᱮᱱᱟ᱾ ᱟᱨ ᱱᱚᱜᱼᱚᱭ ᱛᱟᱞᱟᱝ ᱟᱹᱞᱩ ᱵᱷᱟᱡᱟ ᱵᱷᱟᱡᱟ ᱦᱩᱭᱮᱱᱟ ᱞᱟᱞᱪᱮ ᱞᱟᱞᱪᱮ, ᱛᱚ ᱱᱚᱣᱟᱧ ᱟᱬᱜᱚᱭᱮᱜᱼᱟ᱾ ᱟᱨ ᱱᱚᱣᱟ ᱥᱩᱱᱩᱢ ᱨᱮᱜᱮ ᱯᱚᱱᱤᱨ ᱦᱚᱸᱧ ᱵᱷᱟᱡᱟᱭᱟ᱾ ᱟᱨ ᱱᱚᱜᱼᱚᱭ ᱛᱟᱞᱟᱝ ᱯᱚᱱᱤᱨ 300 ᱜᱨᱟᱢ ᱢᱮᱱᱟᱜᱼᱟ᱾ ᱱᱚᱣᱟ ᱯᱚᱱᱤᱨ ᱫᱚ ᱟᱹᱰᱤ ᱥᱮᱬᱟ ᱰᱷᱮᱞᱟ ᱠᱚ ᱮᱢᱟᱫᱤᱧ ᱛᱟᱦᱮᱸᱫ, ᱚᱱᱟ ᱫᱚ ᱱᱤᱡᱮᱨ ᱢᱚᱛᱚᱱ ᱵᱷᱟᱵᱮ ᱜᱮ ᱤᱧ ᱦᱚᱸᱧ ᱜᱮᱫ ᱟᱠᱟᱫᱼᱟ᱾ ᱟᱨ ᱟᱯᱮ ᱦᱚᱸ ᱡᱩᱫᱤ ᱯᱮ ᱟᱹᱜᱩᱭ ᱠᱷᱟᱱ ᱱᱤᱡᱮᱨ ᱢᱚᱛᱚᱱ ᱵᱷᱟᱵᱮ ᱜᱮ ᱚᱱᱟ ᱫᱚ ᱯᱤᱥ ᱦᱩᱭᱩᱜ ᱛᱟᱯᱮᱭᱟ, ᱠᱟᱹᱡ ᱠᱟᱹᱡ ᱥᱮᱬᱟ ᱥᱮᱬᱟ ᱱᱤᱡᱮᱨ ᱢᱚᱛᱚᱱ ᱵᱷᱟᱵᱮ ᱜᱮ᱾ ᱟᱨ ᱱᱚᱣᱟ ᱫᱚ ᱦᱟᱞᱠᱟ ᱦᱟᱞᱠᱟᱧ ᱵᱷᱟᱡᱟᱭᱟ᱾ ᱟᱨ ᱯᱚᱱᱤᱨ ᱦᱟᱞᱠᱟ ᱜᱮ ᱵᱷᱟᱡᱟ ᱦᱩᱭᱩᱜᱼᱟ, ᱫᱚᱢᱮ ᱫᱚ ᱵᱟᱝ᱾ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱯᱮ, ᱠᱷᱩᱵ ᱪᱚᱨᱚᱠ ᱧᱮᱞᱚᱜ ᱠᱟᱱᱟ᱾ ᱟᱨ ᱱᱚᱜᱼᱚᱭ ᱛᱟᱞᱟᱝ ᱟᱹᱞᱩ ᱟᱨ ᱯᱚᱱᱤᱨ, ᱱᱚᱣᱟ ᱫᱷᱟᱨᱮ ᱨᱮᱱᱟᱜ ᱯᱚᱱᱤᱨ, ᱦᱟᱱᱟ ᱫᱷᱟᱨᱮ ᱨᱮᱱᱟᱜ ᱟᱹᱞᱩ᱾ ᱟᱨ ᱥᱟᱶᱛᱮ ᱱᱚᱜᱼᱚᱭ ᱮᱞᱟᱪ, ᱞᱚᱵᱚᱝᱜᱚ ᱟᱨ ᱫᱟᱨᱪᱤᱱᱤ᱾ ᱮᱞᱟᱪ ᱫᱚ ᱠᱟᱹᱡ ᱛᱟᱞᱟᱝ ᱤᱧ ᱛᱷᱮᱛᱚ ᱧᱚᱜ ᱟᱠᱟᱜᱼᱟ᱾ ᱟᱨ ᱥᱟᱶᱛᱮ ᱱᱚᱜᱼᱚᱭ ᱛᱮᱡᱽᱯᱟᱛᱟ ᱯᱮᱭᱟ᱾ ᱟᱨ ᱤᱱᱟᱹ ᱛᱟᱭᱚᱢ ᱱᱚᱜᱼᱚᱭ ᱴᱚᱢᱮᱴᱳ, ᱯᱮᱭᱟ ᱴᱚᱢᱮᱴᱳ ᱜᱤᱧ ᱨᱤᱫ ᱟᱠᱟᱜᱼᱟ ᱵᱮᱨᱮᱞ ᱛᱮᱜᱮ᱾ ᱟᱨ ᱵᱮᱨᱮᱞ ᱛᱤᱧ ᱨᱤᱫ ᱟᱠᱟᱜᱼᱟ, ᱛᱟᱭ ᱚᱱᱟᱛᱮ ᱚᱱᱟ ᱥᱩᱱᱩᱢ ᱨᱤᱧ ᱯᱷᱚᱲᱚᱱᱮᱜᱼᱟ, ᱡᱟᱛᱮ ᱚᱱᱟ ᱵᱮᱨᱮᱞ ᱥᱚ ᱵᱷᱟᱵᱽᱴᱟ ᱠᱟᱴᱟᱜᱼᱟ᱾ ᱟᱨ ᱥᱟᱶᱛᱮ ᱟᱫᱟ ᱨᱤᱫ ᱠᱟᱹᱡ ᱛᱟᱞᱟᱝ, ᱡᱮᱦᱮᱛᱩ ᱱᱤᱨᱟᱢᱤᱥ ᱩᱛᱩ ᱠᱟᱱᱟ, ᱛᱟᱭ ᱥᱩᱫᱷᱩ ᱟᱫᱟᱧ ᱢᱮᱥᱟᱜ ᱠᱟᱱᱟ᱾ ᱟᱨ ᱱᱚᱣᱟ ᱟᱫᱟ ᱫᱚ ᱚᱱᱟ ᱨᱮᱜᱮ ᱵᱷᱟᱹᱜᱤ ᱴᱷᱤᱠ ᱠᱚᱥᱟ ᱦᱩᱭᱩᱜᱼᱟ, ᱥᱟᱶᱛᱮ ᱵᱩᱞᱩᱝ᱾ ᱟᱨ ᱤᱱᱟᱹ ᱛᱟᱭᱚᱢ ᱱᱚᱜᱼᱚᱭ ᱠᱟᱡᱩ ᱟᱨ ᱯᱳᱥᱛᱚ ᱟᱨ ᱪᱟᱨ ᱢᱚᱜᱚᱡᱽ ᱨᱤᱫ, ᱱᱚᱣᱟ ᱯᱮᱭᱟ ᱢᱤᱫ ᱴᱷᱮᱱᱤᱧ ᱢᱤᱠᱥ ᱟᱠᱟᱫ ᱛᱤᱧ ᱨᱤᱫ ᱟᱠᱟᱫᱼᱟ᱾ ᱟᱨ ᱚᱱᱟ ᱨᱮᱱᱟᱜ ᱜᱮ ᱱᱚᱜᱼᱚᱭ ᱫᱟᱜ ᱛᱮᱫ ᱠᱟᱱᱟ, ᱚᱱᱟ ᱦᱚᱸᱧ ᱯᱷᱚᱲᱚᱱ ᱛᱟᱨᱟᱭᱟ᱾ ᱯᱷᱚᱲᱚᱱ ᱠᱟᱛᱮ ᱵᱷᱟᱹᱜᱤ ᱴᱷᱤᱠ ᱜᱷᱟᱱᱴᱟ ᱦᱩᱭᱩᱜᱼᱟ, ᱡᱟᱛᱮ ᱵᱷᱟᱹᱜᱤ ᱴᱷᱤᱠ ᱢᱮᱥᱟᱜ ᱢᱟ᱾ ᱟᱨ ᱱᱚᱜᱼᱚᱭ ᱛᱟᱞᱟᱝ ᱥᱟᱥᱟᱝ ᱜᱩᱸᱰᱟᱹ, ᱯᱩᱛᱤ ᱠᱟᱹᱡ ᱛᱟᱞᱟᱝ, ᱥᱟᱶᱛᱮ ᱫᱷᱚᱱᱮ ᱜᱩᱸᱰᱟᱹ, ᱤᱱᱟᱹ ᱛᱟᱭᱚᱢ ᱡᱤᱨᱟᱹ ᱜᱩᱸᱰᱟᱹ, ᱟᱨ ᱤᱱᱟᱹ ᱛᱟᱭᱚᱢ ᱱᱚᱜᱼᱚᱭ ᱠᱟᱥᱢᱤᱨᱤ ᱞᱟᱞ ᱜᱩᱸᱰᱟᱹ᱾ ᱱᱚᱣᱟ ᱯᱩᱨᱟᱹᱯᱩᱨᱤ, ᱱᱚᱣᱟ ᱦᱚᱸ ᱵᱷᱟᱹᱜᱤ ᱴᱷᱤᱠ ᱠᱚᱥᱟᱣ ᱦᱩᱭᱩᱜᱼᱟ, ᱵᱷᱟᱹᱜᱤ ᱴᱷᱤᱠ ᱜᱷᱟᱱᱴᱟ ᱦᱩᱭᱩᱜᱼᱟ, ᱯᱩᱨᱟᱹᱯᱩᱨᱤ ᱢᱤᱠᱥ ᱦᱩᱭᱩᱜᱼᱟ᱾ ᱟᱨ ᱤᱱᱟᱹ ᱛᱟᱭᱚᱢ ᱠᱟᱹᱡ ᱛᱟᱞᱟᱝ ᱪᱤᱱᱤ, ᱡᱟᱛᱮ ᱟᱨᱚ ᱴᱮᱥᱴᱤᱜ ᱞᱟᱹᱜᱤᱫ ᱛᱮ᱾ ᱯᱚᱱᱤᱨ ᱫᱚ ᱪᱷᱟᱱᱟ ᱞᱮᱠᱟᱱ ᱡᱤᱱᱤᱥ ᱠᱟᱱᱟ, ᱛᱟᱭ ᱪᱤᱱᱤ ᱮᱢᱟᱜ ᱠᱷᱟᱱ ᱫᱚ ᱟᱨᱚ ᱴᱮᱥᱴ ᱵᱩᱡᱷᱟᱹᱜ ᱜᱮᱭᱟ᱾ ᱛᱟᱭ ᱠᱟᱹᱡ ᱛᱟᱞᱟᱝ ᱦᱮᱲᱮᱢᱤᱧ ᱮᱢᱟᱜᱼᱟ᱾ ᱟᱨ ᱱᱚᱜᱼᱚᱭ ᱛᱟᱞᱟᱝ ᱟᱹᱞᱩ ᱫᱚ ᱵᱷᱟᱡᱟ ᱛᱮ ᱩᱱᱟᱹᱜᱴᱟ ᱵᱟᱝ ᱤᱥᱤᱱ ᱟᱠᱟᱱᱟ, ᱛᱟᱭ ᱵᱷᱟᱹᱜᱤ ᱴᱷᱤᱠᱤᱧ ᱠᱚষᱟᱭᱟ ᱚᱱᱟ ᱢᱚᱥᱞᱟ ᱨᱮᱜᱮ᱾ ᱟᱨ ᱟᱹᱞᱩ ᱟᱨᱚ ᱵᱷᱟᱹᱜᱤ ᱴᱷᱤᱠ ᱤᱥᱤᱱᱚᱜ ᱞᱟᱹᱜᱤᱫ ᱛᱮ ᱱᱚᱣᱟ ᱨᱮᱜᱮ ᱥᱟᱢᱟᱱᱱᱚ ᱠᱟᱹᱡ ᱫᱟᱜ ᱤᱧ ᱮᱢᱟᱜᱼᱟ᱾ ᱱᱚᱜᱼᱚᱭ ᱛᱟᱞᱟᱝ ᱵᱮᱥᱤ ᱫᱚ ᱵᱟᱝ, ᱡᱮᱦᱮᱛᱩ ᱢᱟᱠᱷᱟ ᱢᱟᱠᱷᱟᱧ ᱟᱬᱜᱚᱭᱟ, ᱛᱟᱭ ᱵᱮᱥᱤ ᱫᱚ ᱵᱟᱝ, ᱟᱹᱞᱩ ᱤᱥᱤᱱᱚᱜ ᱞᱮᱠᱟ᱾ ᱟᱨ ᱟᱹᱞᱩ ᱦᱮᱰᱮᱡ ᱤᱥᱤᱱ ᱦᱮᱡ ᱮᱱᱟ, ᱟᱨ ᱱᱚᱣᱟ ᱦᱚᱸ ᱦᱮᱰᱮᱡ ᱦᱮᱡ ᱮᱱᱟ᱾ ᱛᱚ ᱚᱱᱟ ᱨᱮᱜᱮ 10-5 ᱢᱤᱱᱤᱴ ᱢᱟᱲᱟᱝ ᱨᱮ ᱯᱚᱱᱤᱨ ᱵᱚᱱ ᱠᱷᱟᱸᱡᱚᱭᱟ, ᱡᱟᱛᱮ ᱦᱟᱞᱠᱟ ᱟᱸᱪ ᱨᱮ ᱱᱚᱣᱟ ᱫᱚ ᱟᱫᱚ ᱤᱥᱤᱱᱚᱜᱼᱟ᱾ ᱱᱚᱜᱼᱚᱭ ᱛᱟᱞᱟᱝ ᱱᱟᱥᱮᱱᱟᱜ ᱢᱮᱱᱟᱜ ᱜᱮᱭᱟ ᱨᱟᱥᱮ ᱛᱮ, ᱛᱚ ᱚᱱᱟ ᱯᱩᱨᱟᱹᱯᱩᱨᱤ ᱟᱸᱡᱮᱫ ᱞᱮᱱᱠᱷᱟᱱ ᱜᱮ ᱟᱫᱚᱧ ᱟᱬᱜᱚᱭᱟ᱾ ᱱᱚᱜᱼᱚᱭ ᱛᱟᱞᱟᱝ ᱯᱩᱨᱟᱹᱯᱩᱨᱤ ᱦᱩᱭᱱᱟ᱾ ᱪᱚᱞᱚ ᱛᱟᱦᱚᱞᱮ ᱵᱚ ᱟᱬᱜᱚ ᱞᱮᱜᱮ᱾ ᱯᱩᱨᱟᱹᱯᱩᱨᱤ ᱟᱸᱡᱮᱫ ᱦᱮᱡ ᱮᱱᱟ᱾ ᱟᱨ ᱱᱚᱜᱼᱚᱭ ᱛᱟᱞᱟᱝ ᱛᱮᱦᱮᱧᱟᱜ ᱯᱚᱱᱤᱨ ᱨᱮᱥᱤᱯᱤ᱾ ᱪᱮᱛᱟᱱ ᱨᱮ ᱠᱟᱹᱡ ᱛᱟᱞᱟᱝ ᱜᱷᱤᱧ ᱮᱢᱟᱜ ᱠᱟᱱᱟ, ᱡᱟᱛᱮ ᱟᱨᱚ ᱴᱮᱥᱴᱤ ᱧᱟᱢ ᱞᱟᱹᱜᱤᱫ ᱛᱮ, ᱟᱨᱚ ᱵᱷᱟᱹᱜᱤ ᱡᱚᱢ ᱨᱮ ᱵᱷᱟᱹᱜᱤ ᱵᱩᱡᱷᱟᱹᱜ ᱞᱟᱹᱜᱤᱫ ᱛᱮ᱾ ᱛᱚ ᱱᱚᱝᱠᱟ ᱜᱮ ᱟᱹᱰᱤ ᱥᱚᱦᱚᱡᱽ ᱨᱮᱥᱤᱯᱤ ᱩᱛᱩᱭ ᱛᱟᱵᱚᱱ ᱯᱮ ᱯᱚᱱᱤᱨ ᱢᱚᱥᱟᱞᱟ᱾ ᱟᱨ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱚᱵᱚᱥᱥᱳᱭ ᱵᱚᱱ ᱠᱚᱨᱟᱣ ᱢᱟ᱾ ᱟᱨ ᱯᱟᱥ ᱨᱮ ᱡᱟᱦᱟᱸ ᱵᱮᱞ ᱵᱟᱴᱚᱱ ᱜᱷᱚᱱᱴᱤ ᱧᱟᱢᱚᱜ ᱜᱮᱭᱟ ᱥᱩᱨ ᱨᱮ, ᱚᱱᱟ ᱵᱚ ᱚᱵᱚᱥᱥᱳᱭ ᱵᱚᱱ ᱴᱤᱯᱟᱹᱣ ᱢᱟ᱾ ᱢᱟ ᱛᱟᱦᱚᱞᱮ ᱡᱚᱦᱟᱨ᱾